ᱞᱟᱹᱭ ᱦᱩᱭᱩᱜᱼᱟ᱾ ᱟᱨ ᱢᱚᱱᱮ ᱨᱮᱢᱟ ᱟᱭᱢᱟ ᱠᱟᱛᱷᱟ ᱢᱮᱱᱟᱜᱼᱟ᱾ ᱟᱫᱚ ᱪᱚᱞᱚ, ᱟᱪᱪᱷᱟ, ᱴᱷᱤᱠ ᱜᱮᱭᱟ, ᱚᱱᱟ ᱦᱚᱸ ᱱᱟᱯᱟᱭ ᱜᱮ᱾ ᱚᱠᱛᱚ ᱠᱚᱢ ᱞᱮᱠᱟᱛᱮ ᱚᱱᱠᱟ ᱜᱮ ᱵᱚᱱ ᱠᱟᱹᱴᱤᱡ ᱫᱷᱟᱨᱟ ᱛᱮᱜᱮ ᱵᱚᱱ ᱞᱟᱹᱭ ᱞᱮᱠᱷᱟᱱ ᱟᱭᱢᱟ ᱵᱚᱱ ᱵᱩᱡᱷᱟᱹᱣᱟ᱾ ᱱᱚᱰᱮ ᱛᱮᱦᱮᱧ ᱥᱚᱦᱚᱨ ᱥᱮᱴᱮᱨ ᱟᱠᱟᱱ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱟᱠᱷᱲᱟ ᱨᱮ ᱡᱚᱛᱚ ᱠᱚᱜᱮ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱥᱟᱨᱦᱟᱣ ᱤᱧ ᱥᱮᱫ ᱠᱷᱚᱱ᱾ ᱵᱚᱸᱜᱟ ᱟᱨ ᱵᱩᱨᱩ ᱟᱹᱰᱤ ᱜᱟᱹᱦᱤᱨ ᱨᱮᱭᱟᱜ ᱠᱟᱛᱷᱟ ᱠᱟᱱᱟ᱾ ᱟᱫᱚ ᱚᱱᱟ ᱵᱩᱡᱷᱟᱹᱣ ᱞᱟᱹᱜᱤᱫ, ᱴᱷᱤᱠᱟᱹᱱ ᱞᱟᱹᱜᱤᱫ ᱵᱚᱞᱮ ᱟᱵᱚᱨᱮᱱ ᱵᱚᱸᱜᱟ ᱵᱩᱨᱩ ᱪᱮᱫ ᱞᱮᱠᱟᱱᱟ ᱠᱚ, ᱚᱠᱟ ᱞᱮᱠᱟᱱᱟ ᱠᱚ, ᱚᱠᱟ ᱨᱮᱠᱚ ᱛᱟᱦᱮᱱᱟ, ᱱᱚᱣᱟ ᱯᱟᱦᱞᱮ ᱵᱟᱰᱟᱭ ᱦᱩᱭᱩᱜᱼᱟ᱾ ᱢᱮᱱ ᱨᱮᱱᱟᱜ ᱢᱚᱛᱞᱚᱵ ᱫᱚ ᱡᱚᱛᱚᱣᱟᱜ ᱡᱤᱱᱤᱥ ᱟᱵᱚᱨᱮᱱ ᱵᱚᱸᱜᱟ ᱵᱩᱨᱩ, ᱟᱵᱚᱨᱮᱱ ᱫᱚ ᱡᱟᱦᱟᱱ ᱢᱚᱱᱫᱤᱨ ᱢᱚᱥᱡᱤᱫ ᱫᱚ ᱵᱟᱝ, ᱟᱵᱚ ᱫᱚ ᱥᱚᱸᱜᱮ ᱨᱮᱜᱮ ᱠᱚ ᱛᱟᱦᱮᱱ ᱠᱟᱱ ᱛᱟᱵᱚᱱᱟ᱾ ᱡᱟᱦᱟᱸ ᱨᱮᱜᱮ ᱵᱚᱱ ᱦᱚᱦᱚ ᱠᱚᱣᱟ, ᱚᱸᱰᱮ ᱠᱚ ᱦᱤᱡᱩᱜᱼᱟ᱾ ᱢᱮᱱᱠᱷᱟᱱ ᱵᱟᱰᱟᱭ ᱡᱟᱹᱨᱩᱲᱟ᱾ ᱱᱩᱠᱤᱱ ᱵᱤᱫᱩ ᱪᱟᱸᱫᱟᱱ ᱫᱚ ᱟᱵᱚᱨᱮᱱ ᱚᱞᱚᱜ ᱯᱟᱲᱦᱟᱜ, ᱡᱟᱦᱟᱸ ᱫᱚ ᱟᱨ ᱠᱚ ᱡᱮᱭᱥᱮ ᱠᱚ ᱵᱮᱱᱟᱣᱮᱫ ᱠᱚᱣᱟ, ᱥᱚᱨᱚᱥᱚᱛᱤ ᱫᱟᱠᱚ, ᱟᱨᱦᱚᱸ ᱮᱢᱟᱱ ᱛᱮᱭᱟᱜ ᱞᱮᱠᱟ ᱠᱚ ᱵᱮᱱᱟᱣ ᱠᱟᱛᱮ ᱠᱚ ᱵᱚᱸᱜᱟ ᱵᱩᱨᱩᱭᱮᱫ ᱠᱚᱣᱟ᱾ ᱟᱫᱚ ᱚᱱᱠᱟ ᱫᱚ ᱟᱵᱚᱨᱮᱱ ᱫᱚ ᱢᱩᱴᱷᱟᱹᱱ ᱫᱚ ᱵᱟᱹᱱᱩᱜᱼᱟ᱾ ᱟᱵᱚᱨᱮᱱ ᱫᱚ ᱧᱩᱛᱩᱢ ᱛᱮᱫ ᱢᱮᱱᱟᱜᱼᱟ, ᱟᱨ ᱩᱱᱠᱤᱱᱟᱜ ᱢᱩᱴᱷᱟᱹᱱ ᱫᱚ ᱟᱵᱚ ᱫᱚ ᱫᱷᱤᱨᱤ ᱫᱟᱨᱮ ᱵᱩᱨᱩ ᱜᱮ᱾ ᱵᱤᱫᱩ ᱪᱟᱸᱫᱟᱱ ᱧᱩᱛᱩᱢ ᱛᱮ ᱦᱚᱦᱚ ᱠᱟᱛᱮ ᱟᱵᱚ ᱫᱚ ᱚᱱᱚᱞ ᱵᱚᱸᱜᱟ, ᱚᱞ ᱯᱟᱲᱦᱟᱜ ᱵᱚᱸᱜᱟ ᱟᱵᱚᱨᱮᱱ ᱠᱟᱱᱟ ᱠᱤᱱ᱾ ᱟᱫᱚ ᱱᱩᱠᱤᱱ ᱦᱚᱸ ᱢᱟᱱᱟᱣ ᱵᱟᱛᱟᱣ ᱞᱟᱹᱜᱤᱫ ᱫᱚ ᱚᱠᱛᱚ ᱫᱚ ᱱᱚᱜᱼᱚᱭ ᱡᱟᱦᱟᱸ ᱟᱵᱚᱨᱮᱱ ᱦᱟᱯᱲᱟᱢ ᱠᱚᱣᱟᱜ ᱞᱟᱹᱭ ᱞᱮᱠᱟᱛᱮ, ᱟᱵᱚᱨᱮᱱ ᱞᱟᱦᱟ ᱠᱚ ᱯᱩᱨᱠᱷᱟᱹ ᱠᱚ ᱞᱟᱹᱭ ᱞᱮᱠᱟᱛᱮ, ᱱᱚᱣᱟ ᱢᱟᱜᱽ ᱪᱟᱸᱫᱳ ᱠᱩᱱᱟᱹᱢᱤ ᱪᱟᱸᱫᱳ ᱡᱟᱦᱟᱸᱭ ᱜᱩᱞᱟᱹᱲ ᱮᱱᱟ, ᱯᱩᱨᱟᱹᱣ ᱮᱱᱟ, ᱮᱱ ᱦᱤᱞᱳᱜ ᱜᱮ᱾ ᱫᱤᱱ ᱫᱚ ᱡᱟᱦᱟᱱᱟᱜ ᱜᱮ ᱧᱟᱢ, ᱚᱱᱟ ᱠᱷᱚᱡ ᱫᱚ ᱡᱟᱦᱟᱱ ᱤᱭᱟᱹ ᱫᱚ ᱵᱟᱹᱱᱩᱜᱼᱟ᱾ ᱟᱫᱚ ᱛᱮᱦᱮᱧ ᱫᱚ ᱵᱚᱞᱮ ᱱᱚᱣᱟ ᱢᱤᱞᱟᱹᱣ ᱮᱱᱟ ᱠᱟᱛᱷᱟ, ᱟᱵᱚᱣᱟᱜ ᱞᱮᱠᱷᱟ ᱛᱮᱦᱚᱸ ᱱᱚᱣᱟ ᱥᱟᱹᱜᱩᱱ ᱢᱟᱦᱟ ᱦᱚᱸ ᱠᱟᱱᱟ, ᱟᱨ ᱛᱮᱦᱮᱧ ᱢᱟᱜᱽ ᱠᱩᱱᱟᱹᱢᱤ ᱦᱚᱸ ᱛᱮᱦᱮᱧ ᱠᱟᱱᱟ᱾ ᱟᱫᱚ ᱚᱱᱟᱛᱮ ᱵᱟᱱᱟᱨ ᱢᱤᱞᱟᱹᱣ ᱮᱱᱛᱮ ᱛᱮᱦᱮᱧ ᱫᱚ ᱮᱱᱛᱮ ᱟᱹᱰᱤ ᱢᱚᱡᱽ ᱜᱮ ᱦᱩᱭᱱᱟ᱾ ᱟᱫᱚ ᱱᱚᱣᱟ ᱫᱚ ᱠᱳᱭ ᱡᱟᱹᱨᱩᱨᱤ ᱵᱟᱹᱱᱩᱜᱼᱟ ᱡᱮ ᱠᱤ ᱟᱨ ᱦᱤᱞᱳᱜ ᱦᱚᱸ ᱠᱩᱱᱟᱹᱢᱤ ᱦᱤᱞᱳᱜ ᱜᱮ ᱟᱵᱚᱣᱟᱜ ᱥᱟᱹᱜᱩᱱ ᱢᱟᱦᱟ ᱜᱮ ᱯᱟᱲᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱠᱩᱱᱟᱹᱢᱤ ᱡᱟᱦᱟᱸ ᱦᱤᱞᱳᱜ ᱜᱮ ᱦᱩᱭᱩᱜ, ᱮᱱ ᱦᱤᱞᱳᱜ ᱜᱮ ᱵᱤᱫᱩ ᱪᱟᱸᱫᱟᱱ ᱵᱚᱸᱜᱟ ᱵᱩᱨᱩ ᱫᱚ ᱦᱩᱭᱩᱜᱼᱟ᱾ ᱟᱨ ᱡᱤᱱᱤᱥ ᱵᱚᱱ ᱴᱷᱤᱠᱟᱹᱭᱟ, ᱟᱢ ᱡᱟᱦᱟᱸ ᱚᱲᱟᱜ ᱨᱮᱢ ᱛᱟᱦᱮᱱᱟ, ᱚᱱᱟ ᱚᱲᱟᱜ ᱜᱮ ᱟᱢ ᱩᱭᱩᱝ ᱦᱩᱭᱩᱜ ᱛᱟᱢᱟ, ᱠᱚᱭᱚᱜ ᱦᱩᱭᱩᱜ ᱛᱟᱢᱟ, ᱤᱧ ᱪᱮᱫ ᱞᱮᱠᱟ ᱱᱚᱣᱟ ᱚᱲᱟᱜ ᱤᱧ ᱡᱚᱜᱟᱣ ᱡᱚᱛᱚᱱᱟ, ᱛᱮ ᱱᱚᱣᱟ ᱚᱲᱟᱜ ᱨᱮ ᱤᱧ ᱥᱩᱠ ᱛᱮ ᱥᱟᱶᱟᱨ ᱛᱮᱧ ᱛᱟᱦᱮᱱᱟ᱾ ᱱᱚᱣᱟ ᱡᱤᱱᱤᱥ ᱵᱟᱝ ᱦᱩᱫᱤᱥ ᱦᱩᱭᱩᱜᱼᱟ, ᱤᱧᱟᱹᱜ ᱚᱲᱟᱜ ᱫᱚ ᱡᱚᱨᱚᱣᱟᱹᱧ ᱠᱟᱱᱟ ᱟᱨ ᱦᱟᱹᱱᱤ ᱚᱲᱟᱜ ᱫᱚ ᱯᱟᱠᱟ ᱚᱲᱟᱜ ᱠᱟᱱ ᱛᱟᱭᱟ, ᱱᱚᱣᱟ ᱚᱲᱟᱜ ᱵᱟᱹᱜᱤ ᱠᱟᱛᱮ ᱪᱟᱞᱟᱜ, ᱚᱱᱟ ᱯᱟᱠᱟ ᱚᱲᱟᱜ ᱛᱮᱧ ᱪᱟᱞᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱢ ᱱᱚᱣᱟ ᱚᱲᱟᱜ ᱡᱮᱞᱮᱠᱟ ᱜᱮ ᱦᱮᱱᱟᱜ ᱛᱟᱢ, ᱚᱱᱟ ᱜᱮ ᱡᱩᱫᱤᱢ ᱡᱚᱛᱚᱱ ᱞᱮᱠᱷᱟᱱ ᱟᱨᱮᱢ ᱠᱟᱹᱢᱤ ᱞᱮᱠᱷᱟᱱ, ᱯᱟᱥᱮᱡ ᱚᱱᱟ ᱚᱲᱟᱜ ᱨᱮᱜᱮ ᱢᱚᱡᱽ ᱛᱮᱢ ᱡᱟᱹᱯᱤᱫᱟ᱾ ᱠᱟᱦᱱᱮ ᱠᱟ ᱢᱚᱛᱞᱚᱵ ᱱᱚᱣᱟ ᱜᱮ ᱡᱮ ᱟᱵᱚᱨᱮᱱ ᱵᱚᱸᱜᱟ ᱵᱩᱨᱩ ᱡᱚᱛᱚᱣᱟᱜ ᱛᱮᱵᱚᱱ ᱯᱩᱨᱟᱹᱣᱟ, ᱢᱮᱱᱟᱜ ᱠᱚ ᱛᱟᱵᱚᱱᱟ᱾ ᱥᱟᱱᱟᱢ ᱞᱮᱠᱟᱱᱟᱜ ᱡᱤᱱᱤᱥ ᱞᱟᱹᱜᱤᱫ ᱛᱮ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ᱾ ᱠᱷᱟᱹᱞᱤ ᱩᱱᱠᱩ ᱚᱱᱟ ᱴᱷᱤᱠᱟᱹ ᱦᱩᱭᱩᱜᱼᱟ᱾ ᱢᱤᱫᱴᱮᱡ ᱢᱮᱱ ᱢᱮᱱᱟᱜᱼᱟ, ᱠᱟᱛᱷᱟ ᱠᱚ ᱢᱮᱱᱟ, ᱡᱤᱱᱤᱥ ᱡᱩᱫᱤᱢ ᱴᱷᱤᱠᱟᱹᱱᱟ ᱟᱨ ᱴᱷᱤᱠᱟᱹᱱ ᱠᱟᱛᱮ ᱡᱩᱫᱤ ᱠᱟᱹᱢᱤ ᱨᱮᱢ ᱞᱟᱜᱟᱣᱟ, ᱚᱱᱟᱜᱮ ᱱᱚᱭᱚᱱᱚᱜᱼᱟ, ᱭᱟᱱᱤ ᱠᱤ ᱡᱤᱭᱟᱹᱲᱚᱜᱼᱟ᱾ ᱟᱫᱚ ᱚᱱᱟ ᱤᱭᱟᱹᱛᱮ ᱱᱚᱣᱟ ᱟᱠᱷᱲᱟ ᱨᱮᱫᱚ ᱵᱚᱸᱜᱟ ᱵᱩᱨᱩ ᱨᱮᱭᱟᱜ ᱠᱟᱛᱷᱟ ᱜᱮᱵᱚᱱ ᱜᱟᱞᱢᱟᱨᱟᱜ ᱠᱟᱱᱟ᱾ ᱛᱮᱦᱮᱧ ᱵᱚᱸᱜᱟ ᱵᱩᱨᱩ ᱠᱟᱱᱛᱮ ᱟᱵᱚ ᱡᱚᱛᱚ ᱡᱤᱱᱤᱥ, ᱫᱩᱠ ᱛᱟᱠᱞᱤᱯ, ᱡᱚᱢ ᱧᱩ, ᱥᱩᱠ ᱫᱩᱠ, ᱥᱟᱱᱟᱢᱟᱜ ᱞᱟᱹᱜᱤᱫ ᱟᱵᱚ ᱛᱟᱞᱟᱨᱮ ᱵᱚᱸᱜᱟ ᱵᱩᱨᱩ ᱡᱚᱛᱚ ᱢᱚᱡᱩᱫ ᱢᱮᱱᱟᱜ ᱠᱚ ᱛᱟᱵᱚᱱᱟ᱾ ᱥᱤᱨᱯ ᱩᱱᱠᱩ ᱴᱷᱤᱠᱟᱹ ᱦᱩᱭᱩᱜᱼᱟ ᱟᱨ ᱚᱠᱟ ᱚᱠᱛᱮ ᱩᱱᱠᱩ ᱢᱟᱱᱟᱣ ᱵᱟᱛᱟᱣ ᱦᱩᱭᱩᱜᱼᱟ, ᱚᱱᱟ ᱵᱟᱰᱟᱭ ᱦᱩᱭᱩᱜᱼᱟ᱾ ᱟᱵᱚ ᱫᱚ ᱡᱟᱦᱟᱱᱟᱜ ᱵᱚᱸᱜᱟ ᱵᱩᱨᱩ ᱜᱮ ᱪᱟᱸᱫᱚ ᱦᱤᱥᱟᱹᱵ ᱛᱮᱜᱮ ᱵᱚᱱ ᱠᱟᱹᱢᱤᱭᱟ᱾ ᱡᱮᱭᱥᱮ ᱮᱱᱟᱝ ᱥᱮᱛᱟᱜ ᱦᱚᱸᱵᱚᱱ ᱵᱚᱸᱜᱟ ᱵᱩᱨᱩᱭᱮᱱᱟ, ᱥᱮᱛᱟᱜ ᱪᱟᱸᱫᱚᱭ ᱨᱟᱠᱟᱵ ᱮᱱᱟ, ᱟᱨ ᱟᱹᱣᱨᱤ ᱛᱤᱠᱤᱱᱚᱜ ᱜᱮ ᱵᱚᱸᱜᱟ ᱵᱚᱱ ᱥᱟᱹᱛ ᱢᱟ, ᱟᱨ ᱵᱚᱱ ᱥᱟᱹᱛ ᱠᱮᱫᱟ᱾ ᱯᱟᱹᱪᱷᱞᱤ ᱵᱮᱲᱟ ᱫᱚ ᱟᱵᱚᱣᱟᱜ ᱫᱚ ᱵᱟᱝ, ᱚᱱᱠᱟᱜᱮ ᱪᱟᱸᱫᱚ ᱡᱟᱦᱟᱱᱟᱜ ᱵᱚᱸᱜᱟ ᱵᱩᱨᱩ ᱜᱮ ᱟᱵᱚ ᱛᱟᱞᱟᱨᱮ ᱱᱚᱣᱟ ᱛᱤᱱᱟᱹᱜ ᱟᱵᱚᱣᱟᱜ ᱯᱚᱨᱚᱵᱽ ᱯᱚᱨᱵᱟᱥ ᱦᱮᱱᱟᱜ ᱛᱟᱵᱚᱱᱟ, ᱚᱠᱟ ᱪᱟᱸᱫᱚ ᱚᱠᱟ ᱵᱚᱸᱜᱟ ᱦᱩᱭᱩᱜᱼᱟ, ᱢᱩᱞᱩᱜ ᱠᱟᱛᱮ ᱜᱮᱵᱚᱱ ᱵᱚᱸᱜᱟ ᱵᱩᱨᱩᱜ ᱠᱟᱱᱟ᱾ ᱪᱟᱸᱫᱚᱭ ᱢᱩᱞᱩᱜ ᱮᱱᱟ 5 ᱫᱤᱱ ᱨᱮ, 6 ᱫᱤᱱ ᱨᱮ, 10 ᱫᱤᱱ ᱨᱮ, 11 ᱫᱤᱱ ᱨᱮ, ᱭᱟᱱᱤ ᱠᱤ ᱩᱱᱤ ᱜᱩᱞᱟᱹᱲᱚᱜ ᱦᱟᱹᱵᱤᱡ, ᱭᱟᱱᱤ ᱠᱤ ᱩᱱᱤ ᱯᱩᱨᱟᱹᱣ ᱦᱟᱹᱵᱤᱡ ᱜᱮ ᱥᱟᱹᱜᱩᱱᱟ᱾ ᱟᱨ ᱡᱚᱛᱚᱣᱟᱜ ᱜᱮ ᱢᱤᱫᱴᱟᱝ ᱥᱤᱥᱴᱮᱢ ᱛᱮ ᱠᱟᱹᱢᱤ ᱦᱩᱭᱩᱜᱼᱟ, ᱚᱱᱛᱚᱨ ᱢᱚᱱᱮ ᱛᱮ ᱠᱟᱹᱢᱤ ᱦᱩᱭᱩᱜᱼᱟ᱾ ᱟᱢ ᱟᱵᱚ ᱛᱟᱞᱟᱨᱮ ᱵᱚᱸᱜᱟ ᱵᱩᱨᱩ ᱢᱟ ᱵᱟᱵᱚᱱ ᱧᱮᱞ ᱧᱟᱢᱮᱫ ᱠᱚᱣᱟ, ᱟᱨ ᱡᱤᱣᱮᱫ ᱵᱚᱸᱜᱟ ᱦᱚᱸ ᱢᱮᱱᱟᱜ ᱠᱚᱣᱟ, ᱡᱟᱦᱟᱸ ᱫᱚ ᱟᱵᱚ ᱠᱚ ᱨᱚᱲ ᱟᱵᱚᱱᱟ᱾ ᱚᱱᱟ ᱫᱷᱟᱹᱨᱛᱤ ᱨᱮ ᱡᱟᱦᱟᱸᱭ ᱴᱩᱰᱟᱹᱝ ᱠᱮᱫ ᱢᱮᱭᱟ, ᱜᱚ ᱟᱨ ᱵᱟᱵᱟ, ᱱᱩᱠᱩ ᱫᱚ ᱟᱵᱚᱨᱮᱱ ᱡᱤᱣᱮᱫ ᱪᱟᱸᱫᱚ᱾ ᱩᱱᱠᱩ ᱫᱚᱠᱚ ᱨᱚᱲ ᱦᱚᱸᱠᱚ ᱨᱚᱲ ᱟᱵᱚᱱᱟ᱾ ᱡᱩᱫᱤ ᱩᱱᱠᱩ ᱵᱚᱱ ᱴᱷᱤᱠᱟᱹ ᱠᱚᱣᱟ, ᱚᱱᱟ ᱫᱷᱟᱹᱨᱛᱤ ᱯᱩᱨᱤ ᱨᱮ ᱚᱠᱟ ᱦᱤᱞᱳᱜ ᱮᱢ ᱡᱚᱱᱚᱢ ᱮᱱᱟ, ᱮᱱ ᱦᱤᱞᱳᱜ ᱠᱷᱚᱡ ᱚᱠᱟ ᱦᱤᱞᱳᱜ ᱮᱢ ᱴᱷᱤᱠᱟᱹ ᱮᱦᱚᱵ ᱠᱮᱫᱟ, ᱮᱱ ᱦᱤᱞᱳᱜ ᱠᱷᱚᱱ ᱴᱷᱤᱠᱟᱹ ᱞᱮᱠᱤᱱ ᱠᱷᱟᱱ, ᱟᱢ ᱚᱱᱟ ᱫᱷᱟᱹᱨᱛᱤ ᱨᱮ ᱡᱤᱣᱮᱫᱚᱜ ᱞᱟᱹᱜᱤᱫ, ᱡᱤᱭᱚᱱᱚᱜ ᱞᱟᱹᱜᱤᱫ, ᱚᱱᱟ ᱦᱚᱨ ᱰᱟᱦᱟᱨ ᱨᱮ ᱛᱟᱲᱟᱢ ᱞᱟᱹᱜᱤᱫ ᱚᱠᱟ ᱨᱮᱦᱚᱸ ᱵᱟᱢ ᱛᱚᱦᱚᱫᱚᱜᱼᱟ᱾ ᱱᱚᱣᱟ ᱫᱚ ᱡᱟᱦᱟᱱ ᱢᱮᱱᱟᱠᱚ ᱠᱤᱥᱟᱹ ᱠᱩᱫᱩᱢ ᱫᱚ ᱵᱟᱝ ᱠᱟᱱᱟ᱾ ᱮᱠᱟᱞ ᱟᱢ ᱡᱩᱫᱤ ᱜᱚ ᱟᱨ ᱵᱟᱵᱟ ᱧᱮᱞ ᱴᱷᱤᱠᱟᱹᱱ ᱠᱤᱱᱟ, ᱡᱤᱣᱮᱫ ᱪᱟᱸᱫᱚ, ᱩᱱᱠᱤᱱᱟᱜ ᱠᱟᱛᱷᱟ ᱨᱮᱢ ᱛᱟᱲᱟᱢᱟ, ᱩᱱᱠᱤᱱᱟᱜ ᱰᱟᱦᱟᱨ ᱨᱮᱢ ᱛᱟᱲᱟᱢᱟ, ᱟᱨ ᱩᱱᱠᱤᱱ ᱮᱢ ᱥᱮᱵᱟ ᱫᱮᱣᱟ ᱠᱤᱱᱟ, ᱩᱱᱠᱤᱱ ᱫᱚ ᱟᱢᱨᱮᱱ ᱡᱤᱣᱮᱫ ᱪᱟᱸᱫᱚ᱾ ᱵᱟᱫ ᱵᱟᱹᱠᱤ ᱩᱱᱠᱤᱱ ᱡᱟᱦᱟᱸ ᱠᱤᱱ ᱢᱮᱱ ᱠᱟᱫᱟ, ᱟᱵᱚᱨᱮᱱ ᱵᱚᱸᱜᱟ ᱵᱩᱨᱩ ᱫᱚ ᱱᱩᱠᱩ ᱱᱩᱠᱩ ᱠᱟᱱᱟ ᱠᱚ, ᱵᱟᱥ ᱤᱱᱠᱩ ᱵᱚᱸᱜᱟ ᱵᱩᱨᱩ ᱜᱮ ᱟᱢ ᱥᱮᱵᱟ ᱡᱚᱛᱚᱱ ᱠᱚ ᱚᱠᱛᱚ ᱨᱮ, ᱥᱚᱢᱚᱭ ᱨᱮ, ᱥᱚᱢᱚᱭ ᱥᱟᱞᱟᱜ ᱥᱟᱱᱟᱢᱟᱜ ᱮᱢ ᱧᱟᱢᱟ ᱡᱮᱢ ᱠᱩᱠᱢᱩᱭᱮᱫᱟ᱾ ᱞᱟᱹᱭ ᱨᱮᱭᱟᱜ ᱫᱚ ᱱᱤᱛ ᱟᱹᱰᱤ ᱟᱭᱢᱟ ᱠᱟᱛᱷᱟ, ᱟᱫᱚ ᱱᱤᱭᱟᱹᱜᱤᱧ ᱢᱮᱱᱟ, ᱱᱤᱱᱟᱹᱜ ᱛᱤᱱᱟᱹᱜ ᱵᱚᱱ ᱦᱮᱡ ᱟᱠᱟᱱ, ᱱᱤᱱᱟᱹᱜ ᱦᱚᱲ ᱜᱮ ᱥᱟᱹᱦᱤ᱾ ᱢᱮᱱᱠᱷᱟᱱ ᱟᱵᱚᱨᱮᱱ ᱡᱟᱦᱟᱸᱭ ᱱᱤᱛᱚᱜ ᱵᱟᱹᱱᱩᱜ, ᱵᱟᱠᱚ ᱦᱮᱡ ᱟᱠᱟᱱ ᱫᱟᱲᱮᱭᱟᱜ ᱛᱟᱵᱚᱱᱟ, ᱡᱟᱦᱟᱸ ᱨᱮᱜᱮ ᱵᱚᱱ ᱢᱮᱱᱟᱜ ᱠᱚ ᱛᱟᱵᱚᱱᱟ, ᱚᱲᱟᱜ ᱠᱚᱨᱮ ᱥᱮ ᱟᱨᱦᱚᱸ ᱡᱟᱦᱟᱸ ᱠᱚᱨᱮ ᱜᱮ, ᱵᱚᱞᱮ ᱱᱤᱭᱟᱹ ᱠᱟᱛᱷᱟ ᱡᱚᱛᱚ ᱦᱚᱲ ᱴᱷᱮᱱ ᱱᱤᱭᱟᱹ ᱱᱮᱦᱚᱨ ᱛᱟᱦᱮᱱᱟ, ᱢᱤᱫ ᱦᱚᱲ ᱢᱤᱫ ᱦᱟᱯᱛᱟ ᱨᱮ ᱢᱤᱫ ᱦᱚᱲ ᱥᱟᱶ ᱛᱮᱜᱮ ᱱᱚᱣᱟ ᱵᱟᱨᱮᱛᱮ ᱢᱤᱫ ᱫᱷᱚᱢ ᱢᱤᱫ ᱠᱟᱹᱴᱤᱡ ᱞᱟᱹᱜᱤᱫ ᱛᱮ ᱥᱚᱢᱚᱭ ᱮᱢ ᱦᱩᱭᱩᱜᱼᱟ, ᱞᱟᱹᱭᱟᱭ ᱞᱟᱹᱜᱤᱫ ᱛᱮ᱾ ᱟᱵᱚ ᱫᱚ, ᱟᱵᱚᱣᱟᱜ ᱵᱚᱸᱜᱟ ᱵᱩᱨᱩ ᱫᱚ ᱱᱚᱣᱟ ᱠᱟᱱᱟ, ᱟᱵᱚᱨᱮᱱ ᱚᱞ ᱵᱚᱸᱜᱟ ᱠᱤᱱ ᱱᱩᱠᱤᱱ ᱠᱟᱱᱟ, ᱟᱵᱚᱣᱟᱜ ᱚᱞ ᱢᱮᱱᱟᱜ ᱛᱟᱵᱚᱱᱟ, ᱱᱚᱣᱟ ᱵᱚᱱ ᱚᱞ ᱞᱮᱠᱷᱟᱱ, ᱵᱟᱰᱟᱭ ᱞᱮᱠᱷᱟᱱ ᱟᱵᱚᱣᱟᱜ ᱥᱟᱱᱟᱢᱟᱜ ᱡᱤᱱᱤᱥ ᱵᱚᱱ ᱩᱨᱩᱢ ᱫᱟᱲᱮᱭᱟᱜᱼᱟ᱾ ᱪᱤᱠᱤ ᱟᱵᱚᱨᱮᱱ ᱠᱚ ᱞᱟᱹᱭᱫᱟ, ᱦᱟᱯᱲᱟᱢ ᱠᱚ ᱞᱟᱹᱭ ᱞᱮᱠᱟᱛᱮ ᱱᱚᱣᱟ ᱱᱚᱝᱠᱟᱱ ᱯᱟᱲᱦᱟᱣ ᱠᱟᱱ ᱛᱟᱵᱚᱱᱟ, ᱡᱚᱱᱚᱢ ᱠᱷᱚᱱ ᱜᱩᱡᱩᱜ ᱦᱟᱹᱨᱤᱡ ᱨᱮᱭᱟᱜ ᱡᱤᱱᱤᱥ ᱡᱚᱛᱚᱢ ᱯᱟᱲᱦᱟᱣ ᱧᱟᱢᱟ᱾ ᱯᱟᱲᱦᱟᱣ ᱱᱚᱣᱟ ᱟᱠᱷᱚᱨ ᱧᱮᱞ ᱧᱮᱞ ᱛᱮᱜᱮ ᱟᱢᱟᱜ ᱵᱚᱦᱚᱜ ᱨᱮ ᱟᱡ ᱛᱮᱜᱮ ᱢᱚᱱᱮ ᱨᱮ ᱥᱟᱨᱥᱟᱜᱼᱟ ᱟᱨ ᱦᱩᱫᱤᱥ ᱦᱤᱡᱩᱜᱼᱟ, ᱵᱚᱞᱮ ᱥᱟᱹᱨᱤᱜᱮ ᱟᱞᱮᱨᱮᱱ ᱫᱚ ᱚᱠᱚᱭ ᱠᱟᱱᱟ ᱠᱚ, ᱟᱞᱮᱨᱮᱱ ᱪᱮᱫ ᱠᱟᱱᱟ, ᱪᱮᱫ ᱪᱮᱠᱟ ᱞᱮᱠ ᱠᱟᱱᱟ, ᱚᱠᱟ ᱞᱮᱠᱟ ᱞᱮᱱ ᱨᱮ ᱤᱧ ᱡᱩᱣᱟᱹᱫᱚᱜᱼᱟ, ᱢᱚᱡᱽ ᱛᱤᱧ ᱛᱟᱦᱮᱱᱟ, ᱱᱤᱨᱚᱲ ᱛᱤᱧ ᱛᱟᱦᱮᱱᱟ, ᱚᱱᱠᱟᱱᱟᱜ ᱯᱟᱲᱦᱟᱣ ᱠᱟᱱ ᱛᱟᱵᱚᱱᱟ᱾ ᱟᱫᱚ ᱱᱚᱣᱟ ᱡᱤᱱᱤᱥ ᱵᱚᱞᱮ ᱰᱷᱮᱨ ᱫᱚ ᱵᱟᱝ, ᱫᱤᱱᱟᱹᱢ ᱦᱤᱞᱳᱜ ᱫᱚ ᱚᱦᱚᱵᱚᱱ ᱞᱟᱹᱭ ᱠᱮᱭᱟ, ᱥᱮ ᱫᱤᱱᱟᱹᱢ ᱦᱤᱞᱳᱜ ᱫᱚ ᱚᱦᱚᱵᱚᱱ, ᱮᱱᱛᱮ ᱵᱚᱱ ᱥᱚᱢᱚᱭ ᱵᱚᱱ ᱮᱢ ᱠᱮᱭᱟ, ᱢᱮᱱᱠᱷᱟᱱ ᱦᱟᱯᱛᱟ ᱨᱮ ᱢᱤᱫ ᱫᱤᱱ ᱦᱚᱸ ᱢᱤᱫ ᱦᱚᱲ ᱥᱟᱶᱛᱮ, ᱡᱟᱦᱟᱸᱭ ᱜᱮ ᱛᱟᱦᱮᱱ, ᱟᱛᱳ ᱨᱮᱱ ᱛᱟᱦᱮᱱ, ᱯᱮᱲᱟᱭ ᱛᱟᱦᱮᱱ, ᱯᱩᱨᱵᱟᱹᱭ ᱛᱟᱦᱮᱱ, ᱥᱮ ᱟᱜᱟᱞ ᱵᱟᱜᱟᱞ ᱨᱮ ᱛᱟᱦᱮᱱ, ᱧᱟᱯᱟᱢ ᱞᱮᱠᱷᱟᱡ ᱵᱚᱞᱮ ᱱᱟᱥᱮᱱᱟᱜ ᱱᱤᱭᱟᱹ ᱵᱟᱨᱮᱛᱮ ᱞᱟᱹᱭᱟᱭ ᱢᱮ ᱵᱚᱞᱮ, ᱵᱟᱝᱢᱟ ᱟᱞᱮ ᱱᱚᱝᱠᱟ ᱱᱚᱝᱠᱟ ᱟᱵᱚᱣᱟᱜ ᱦᱚᱸ ᱱᱚᱜᱼᱚᱭ ᱥᱠᱩᱞ ᱢᱮᱱᱟᱜᱼᱟ, ᱟᱵᱚᱣᱟᱜ ᱦᱚᱸ ᱱᱚᱜᱼᱚᱭ ᱯᱟᱲᱦᱟᱣ ᱢᱮᱱᱟᱜᱼᱟ, ᱟᱵᱚᱣᱟᱜ ᱦᱚᱸ ᱱᱚᱜᱼᱚᱭ ᱪᱤᱠᱤ ᱢᱮᱱᱟᱜᱼᱟ, ᱟᱵᱚᱣᱟᱜ ᱦᱚᱸ ᱱᱚᱝᱠᱟ ᱚᱞ ᱯᱟᱲᱦᱟᱣ ᱦᱩᱭᱩᱜ ᱠᱟᱱᱟ, ᱨᱚᱲ ᱦᱮᱱᱟᱜ ᱛᱟᱵᱚᱱᱟ, ᱟᱲᱟᱝ ᱦᱮᱱᱟᱜ ᱛᱟᱵᱚᱱᱟ, ᱚᱱᱟᱛᱮ ᱚᱞ ᱦᱚᱸ ᱦᱮᱱᱟᱜ ᱛᱟᱵᱚᱱᱟ᱾ ᱟᱨ ᱱᱚᱣᱟ ᱚᱞ ᱛᱮ ᱥᱟᱱᱟᱢ ᱞᱮᱠᱟᱱᱟᱜ ᱟᱨ ᱠᱚ ᱡᱤᱱᱤᱥ ᱡᱮᱱᱟᱨᱮᱞ ᱨᱮ ᱡᱟᱦᱟᱸ ᱵᱚᱱ ᱯᱟᱲᱦᱟᱜ ᱚᱞᱚᱜ ᱠᱟᱱ, ᱚᱱᱠᱟ ᱜᱮ ᱱᱚᱣᱟ ᱦᱚᱸ ᱢᱮᱱᱟᱜᱼᱟ᱾ ᱥᱤᱨᱯ ᱱᱚᱣᱟ ᱪᱤᱠᱤ ᱨᱮᱭᱟᱜ ᱟᱵᱚᱣᱟᱜ ᱢᱮᱱᱟᱜ ᱛᱟᱵᱚᱱᱟ ᱟᱯᱱᱟᱨᱟᱜ ᱵᱮᱱᱟᱣ᱾ ᱡᱟᱦᱟᱸ ᱱᱤᱛ ᱵᱚᱱ ᱵᱚᱸᱜᱟ ᱵᱩᱨᱩ ᱠᱮᱫᱟ, ᱟᱨ ᱚᱱᱟ ᱤᱧ ᱥᱟᱶᱛᱮ ᱜᱩᱨᱩ ᱜᱚᱢᱠᱮᱭᱟᱜ ᱚᱱᱟ ᱢᱤᱫᱴᱮᱱ ᱜᱩᱨ ᱢᱟᱦᱟ, ᱡᱟᱦᱟᱸ ᱛᱮᱦᱮᱧ ᱩᱱᱤ ᱵᱚᱸᱜᱟ ᱛᱟᱞᱟ ᱨᱮᱱᱟᱜ, ᱚᱱᱟ ᱦᱚᱸᱵᱚᱱ ᱢᱟᱱᱟᱣ ᱠᱮᱫᱟ᱾ ᱟᱫᱚ ᱚᱱᱟ ᱩᱱᱤ ᱱᱚᱜᱼᱚᱭ ᱞᱟᱹᱭ ᱦᱚᱴᱚ ᱠᱟᱫᱟ, ᱚᱞᱪᱤᱠᱤ ᱱᱚᱝᱠᱟᱱ ᱪᱤᱠᱤ ᱠᱟᱱᱟ, ᱚᱱᱠᱟᱱ ᱯᱟᱲᱦᱟᱣ ᱠᱟᱱᱟ, ᱱᱚᱣᱟ ᱪᱤᱠᱤ ᱛᱮ ᱯᱩᱨᱟᱹ ᱫᱤᱥᱚᱢ ᱫᱩᱱᱤᱭᱟᱹ ᱨᱮᱱ ᱢᱟᱱᱣᱟ ᱥᱟᱱᱛᱟᱞ ᱦᱚᱯᱚᱱ ᱢᱤᱫᱴᱟᱝ ᱵᱚᱲ ᱛᱮᱵᱚᱱ ᱛᱚᱞ ᱢᱤᱫᱚᱜᱼᱟ᱾ ᱚᱠᱟᱴᱟᱜ ᱯᱟᱲᱦᱟᱣ ᱚᱱᱠᱟ ᱢᱮᱱᱟᱜᱼᱟ? ᱵᱟᱹᱱᱩᱜᱼᱟ, ᱡᱮ ᱢᱤᱫᱴᱟᱝ ᱱᱚᱣᱟ ᱯᱟᱲᱦᱟᱣ ᱛᱮ ᱡᱚᱛᱚ ᱦᱚᱲ ᱥᱟᱱᱛᱟᱞ ᱦᱚᱯᱚᱱ ᱵᱚᱱ ᱢᱤᱫᱚᱜᱼᱟ᱾ ᱛᱟᱭ ᱡᱮ ᱱᱚᱣᱟ ᱨᱚᱲ ᱫᱚ ᱢᱤᱫ ᱜᱮ ᱨᱚᱲᱚᱜᱚᱜᱼᱟ ᱜᱚᱴᱟ ᱫᱩᱱᱤᱭᱟᱹ ᱜᱮ᱾ ᱡᱟᱦᱟᱸ ᱨᱮᱜᱮ ᱦᱚᱲ ᱵᱚᱱ ᱢᱮᱱᱟ, ᱢᱤᱫ ᱜᱮᱵᱚᱱ ᱜᱟᱞᱢᱟᱨᱟᱜᱼᱟ, ᱢᱤᱫ ᱜᱮ, ᱢᱤᱫ ᱠᱟᱛᱷᱟ ᱜᱮ ᱨᱚᱲᱚᱜᱚᱜᱼᱟ᱾ ᱫᱟᱠᱟ ᱢᱮᱱᱟ, ᱱᱚᱰᱮ ᱦᱚᱸ ᱫᱟᱠᱟ ᱜᱮ, ᱟᱨ ᱦᱟᱸᱰᱮ ᱵᱤᱫᱮᱥ ᱨᱮᱦᱚᱸ ᱚᱱᱟ ᱫᱟᱠᱟ ᱜᱮ, ᱦᱚᱲ ᱛᱮᱫᱚ ᱫᱟᱠᱟ ᱜᱮ᱾ ᱮᱴᱟᱜ ᱵᱷᱟᱥᱟ ᱛᱮᱫᱚ ᱟᱞᱟᱜᱽ ᱟᱞᱟᱜᱽ ᱵᱷᱟᱥᱟ ᱨᱚᱲᱚᱜᱚᱜᱼᱟ᱾ ᱢᱮᱱᱠᱷᱟᱱ ᱟᱵᱚᱣᱟᱜ ᱱᱚᱝᱠᱟᱱ ᱵᱷᱟᱥᱟ ᱠᱟᱱᱟ ᱡᱮ ᱦᱟᱨ ᱡᱟᱭᱜᱟ ᱨᱮ ᱢᱤᱫᱴᱮᱡ ᱠᱟᱛᱷᱟ ᱛᱮᱜᱮ ᱵᱟᱰᱟᱭᱚᱜᱼᱟ, ᱫᱟᱜ ᱫᱚ ᱫᱟᱜ ᱜᱮ᱾ ᱟᱫᱚ ᱚᱱᱟ ᱤᱭᱟᱹᱛᱮ ᱱᱤᱭᱟᱹ ᱜᱮ ᱢᱤᱫᱴᱟᱝ ᱚᱯᱥᱚᱱ ᱢᱮᱱᱟᱜ ᱛᱟᱵᱚᱱᱟ, ᱛᱮ ᱱᱚᱣᱟ ᱧᱟᱢ ᱠᱟᱱᱟ, ᱱᱚᱣᱟ ᱱᱤᱭᱟᱹ ᱜᱮ ᱟᱵᱚ ᱡᱚᱛᱚ ᱦᱚᱲ ᱵᱚᱱ ᱢᱤᱫᱴᱷᱮᱡ ᱫᱟᱲᱮᱭᱟᱜᱼᱟ᱾ ᱟᱫᱚ ᱢᱟ ᱵᱟᱹᱧ ᱡᱟᱹᱥᱛᱤᱧ ᱡᱤᱞᱤᱧᱟ, ᱟᱨᱦᱚᱸ ᱠᱚ ᱨᱮᱸᱜᱮᱡ ᱦᱚᱸ ᱨᱮᱸᱜᱮᱡ ᱵᱚᱱᱟ ᱱᱟᱦᱟᱜ, ᱱᱤᱛᱚᱜ ᱴᱷᱤᱠ ᱠᱟᱜ ᱵᱚᱱᱟ᱾ ᱚᱠᱛᱚ ᱥᱚᱢᱚᱭ ᱞᱮᱠᱟᱨᱮ ᱟᱨᱦᱚᱸ ᱱᱟᱦᱟᱜ ᱚᱱᱠᱟ ᱜᱮᱵᱚᱱ ᱡᱟᱨᱣᱟᱜᱼᱟ, ᱟᱨ ᱠᱚ ᱠᱟᱛᱷᱟ ᱥᱟᱨᱮᱡ ᱵᱟᱨᱮᱡ ᱟᱨᱦᱚᱸ ᱱᱟᱦᱟᱜ ᱵᱚᱱ ᱵᱟᱰᱟᱭᱟ᱾ ᱢᱟ ᱱᱤᱭᱟᱹ ᱠᱚ ᱢᱮᱱ ᱠᱟᱛᱮ ᱜᱮ ᱱᱤᱛ ᱦᱟᱹᱵᱤᱡ ᱫᱚᱧ ᱢᱩᱪᱟᱹᱫ ᱠᱟᱜ ᱠᱟᱱᱟ᱾ ᱜᱩᱨᱩ ᱡᱚᱦᱟᱨ᱾ ᱡᱚᱛᱚ ᱦᱚᱲᱟᱜ᱾